ᱦᱟᱭ ᱜᱟᱭᱥ, ᱤᱧ ᱱᱚᱜᱼᱚᱭ ᱱᱚᱰᱮ ᱵᱩᱜᱽᱨᱤᱵᱮᱲᱤᱧ ᱦᱮᱡ ᱟᱠᱟᱱᱟ ᱢᱚᱦᱟᱢᱟᱭ ᱢᱚᱱᱫᱤᱨ ᱨᱮ᱾ ᱧᱮᱞ ᱦᱚᱪᱚᱭᱮᱫ ᱯᱮᱭᱟᱧ, ᱦᱟᱱᱛᱮ ᱦᱚᱸ ᱤᱧ ᱞᱟᱛᱟᱨ ᱨᱮ ᱢᱤᱱᱟᱹᱧᱟ, ᱱᱤᱛ ᱱᱚᱰᱮ ᱠᱷᱚᱱ ᱦᱟᱱᱛᱮ ᱪᱮᱛᱟᱱ ᱥᱮᱫ ᱤᱧ ᱨᱟᱠᱟᱵᱚᱜᱼᱟ, ᱴᱷᱤᱠ ᱜᱮᱭᱟ? ᱦᱟᱯᱮ ᱦᱟᱱᱛᱮᱱᱟᱜ ᱵᱷᱤᱭᱩ ᱤᱧ ᱧᱮᱞ ᱦᱚᱪᱚᱭᱮᱫ ᱯᱮᱭᱟ, ᱧᱮᱞ ᱯᱮ ᱪᱮᱛᱟᱱ ᱥᱮᱱᱟᱜ᱾ ᱟᱹᱰᱤ ᱞᱟᱹᱴᱩ ᱠᱮᱢᱯᱟᱥ ᱠᱟᱱᱟ, ᱟᱹᱰᱤ ᱞᱟᱹᱴᱩ ᱮᱨᱤᱭᱟ ᱛᱮ ᱢᱚᱱᱫᱤᱨ ᱢᱮᱱᱟᱜᱼᱟ᱾ ᱤᱧ ᱚᱱᱛᱮᱧ ᱨᱟᱠᱟᱵᱚᱜᱼᱟ ᱟᱨ ᱡᱚᱛᱚᱧ ᱧᱮᱞ ᱦᱚᱪᱚ ᱯᱮᱭᱟ, ᱴᱷᱤᱠ ᱜᱮᱭᱟ? ᱛᱚ ᱫᱮᱞᱟ ᱤᱧ ᱥᱟᱶ ᱨᱮᱜᱮ ᱛᱟᱦᱮᱱ ᱯᱮ ᱟᱨ ᱵᱷᱤᱰᱤᱭᱳ ᱧᱮᱞ ᱯᱮ᱾ ᱤᱧ ᱱᱤᱛᱚᱜ ᱪᱮᱛᱟᱱ ᱥᱮᱫ ᱤᱧ ᱨᱟᱠᱟᱵᱚᱜ ᱠᱟᱱᱟ, ᱟᱯᱮ ᱦᱚᱸ ᱥᱟᱶᱛᱮᱧ ᱧᱮᱞ ᱦᱚᱪᱚᱭᱮᱫ ᱯᱮᱭᱟ᱾ ᱤᱧᱤᱧ ᱧᱮᱞᱟ, ᱥᱟᱶᱛᱮ ᱟᱯᱮ ᱦᱚᱸᱧ ᱧᱮᱞ ᱦᱚᱪᱚᱭᱮᱫ ᱯᱮᱭᱟ, ᱴᱷᱤᱠ ᱜᱮᱭᱟ? ᱱᱚᱜᱼᱚᱭ ᱦᱟᱱᱛᱮ ᱪᱮᱛᱟᱱ ᱥᱮᱫ ᱤᱧ ᱨᱟᱠᱟᱵᱚᱜ ᱠᱟᱱᱟ᱾ ᱪᱮᱛᱟᱱ ᱥᱮᱫ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱵᱩᱜᱽᱨᱤᱵᱟᱲᱤ ᱨᱮᱱᱟᱜ ᱢᱚᱦᱟᱢᱟᱭᱟ ᱢᱚᱱᱫᱤᱨ ᱠᱟᱱᱟ᱾ ᱟᱨ ᱱᱚᱰᱮ ᱯᱩᱡᱟᱹ ᱦᱩᱭ ᱞᱮᱱ ᱠᱷᱟᱡ ᱢᱟᱱᱮ ᱟᱹᱰᱤ ᱵᱷᱤᱲ ᱛᱟᱦᱮᱱᱟ, ᱟᱹᱰᱤ ᱰᱷᱮᱨ ᱦᱚᱲ ᱠᱚ ᱦᱤᱡᱩᱜᱼᱟ ᱦᱟᱱᱛᱮ ᱱᱟᱛᱮ ᱠᱷᱚᱱ, ᱥᱟᱺᱜᱤᱧ ᱥᱟᱺᱜᱤᱧ ᱠᱷᱚᱱ᱾ ᱛᱚ ᱱᱤᱛ ᱫᱚ ᱵᱚᱨᱛᱚᱢᱟᱱ ᱯᱩᱡᱟᱹ ᱵᱟᱹᱱᱩᱜ ᱛᱮ ᱠᱷᱟᱹᱞᱤ ᱜᱮᱭᱟ᱾ ᱦᱤᱡᱩᱜ ᱠᱟᱱᱟ ᱠᱚ ᱢᱤᱫ ᱵᱟᱨ ᱦᱚᱲ ᱫᱚᱨᱥᱚᱱᱚᱜ ᱞᱟᱹᱜᱤᱫ, ᱟᱨ ᱯᱩᱡᱟᱹ ᱥᱚᱢᱚᱭ ᱫᱚ ᱢᱮᱱᱠᱷᱟᱱ ᱟᱹᱰᱤ ᱵᱷᱤᱲ ᱛᱟᱦᱮᱱᱟ᱾ ᱱᱚᱣᱟ ᱫᱚ ᱢᱮᱱ ᱜᱮᱴ ᱠᱟᱱᱟ, ᱧᱮᱞ ᱫᱟᱲᱮᱭᱟᱜ ᱠᱟᱱᱟ ᱯᱮ᱾ ᱤᱧ ᱦᱟᱱᱛᱮᱧ ᱵᱚᱞᱚᱜᱼᱟ ᱵᱷᱤᱛᱨᱤ ᱥᱮᱫ᱾ ᱱᱚᱜᱼᱚᱭ ᱧᱮᱞ ᱯᱮ, ᱱᱚᱣᱟ ᱫᱚ ᱠᱟᱱᱟ ᱢᱮᱱ ᱜᱮᱴ᱾ ᱵᱚᱞᱚᱭᱮᱱᱟᱹᱧ᱾ ᱛᱚ ᱢᱮᱱ ᱜᱮᱴ ᱵᱚᱞᱚ ᱛᱟᱭᱚᱢ ᱦᱚᱸ ᱚᱸᱰᱮ ᱧᱟᱢᱚᱜᱼᱟ, ᱱᱚᱰᱮ ᱦᱚᱸ ᱚᱸᱰᱮ ᱫᱚ ᱠᱟᱱᱟ ᱢᱮᱱ ᱢᱚᱱᱫᱤᱨ ᱛᱮᱫ᱾ ᱱᱚᱰᱮ ᱫᱚ, ᱱᱚᱣᱟ ᱫᱚ ᱢᱮᱱ ᱢᱚᱱᱫᱤᱨ ᱛᱮᱫ ᱠᱟᱱᱟ᱾ ᱟᱨ ᱱᱚᱣᱟ ᱫᱚ ᱮᱠᱫᱚᱢ ᱵᱚᱞᱚ ᱥᱟᱶ ᱨᱮᱜᱮ, ᱚᱱᱟ ᱢᱮᱱ ᱜᱮᱴ ᱠᱷᱚᱱᱮᱢ ᱵᱚᱞᱚ ᱞᱮᱱᱠᱷᱟᱱ ᱮᱠᱫᱚᱢ ᱱᱚᱰᱮ ᱜᱮ ᱯᱷᱟᱥᱴ ᱨᱮᱢ ᱧᱟᱢᱟ᱾ ᱟᱨ ᱱᱚᱰᱮ ᱠᱷᱚᱱ ᱚᱱᱛᱮ ᱢᱤᱫᱴᱮᱡ ᱦᱮᱡ ᱮᱱᱟ, ᱱᱚᱱᱛᱮ ᱦᱚᱸ ᱦᱟᱱᱛᱮ ᱵᱷᱤᱛᱨᱤ ᱥᱮᱫ ᱮᱢ ᱵᱚᱞᱚ ᱫᱟᱲᱮᱭᱟᱜᱼᱟ, ᱱᱚᱝᱠᱟ ᱚᱱᱠᱟ ᱛᱮ ᱦᱟᱱᱛᱮ ᱧᱮᱞ ᱦᱚᱪᱚ ᱯᱮᱭᱟ᱾ ᱟᱹᱰᱤ ᱞᱟᱹᱴᱩ ᱮᱨᱤᱭᱟ ᱛᱮ ᱢᱮᱱᱟᱜᱼᱟ, ᱢᱟᱱᱮ ᱱᱚᱜᱼᱚᱭ ᱱᱚᱱᱛᱮ ᱵᱷᱤᱛᱨᱤ ᱥᱮᱫ ᱵᱚᱞᱚᱭᱮᱱᱟ᱾ ᱱᱚᱛᱮ ᱵᱚᱞᱚ ᱠᱟᱛᱮ ᱧᱮᱞ ᱦᱚᱪᱚᱭᱮᱫ ᱯᱮᱭᱟ᱾ ᱱᱚᱜᱼᱚᱭ ᱱᱚᱱᱛᱮ ᱢᱤᱫᱴᱮᱡ ᱦᱮᱡ ᱮᱱᱟ᱾ ᱱᱚᱰᱮ ᱦᱚᱸ ᱢᱚᱱᱫᱤᱨ ᱢᱮᱱᱟᱜᱼᱟ, ᱱᱚᱰᱮ ᱧᱮᱞ ᱫᱟᱲᱮᱭᱟᱜ ᱠᱟᱱᱟ ᱯᱮ, ᱱᱚᱰᱮ ᱥᱨᱤ ᱥᱨᱤ ᱢᱚᱦᱟᱢᱟᱭᱟ ᱢᱚᱱᱫᱤᱨ᱾ ᱱᱚᱛᱮ ᱦᱚᱸ ᱚᱱᱠᱟᱜᱮ ᱟᱭᱢᱟ ᱪᱮᱫ ᱠᱚᱪᱚᱝ ᱠᱚᱠᱚ ᱵᱮᱱᱟᱣ ᱠᱟᱫᱟ, ᱫᱷᱤᱨᱤ ᱛᱮᱠᱚ ᱵᱮᱱᱟᱣ ᱠᱟᱫᱟ, ᱧᱮᱞ ᱫᱟᱲᱮᱭᱟᱜ ᱠᱟᱱᱟ ᱯᱮ᱾ ᱟᱨ ᱦᱟᱯᱮ ᱦᱟᱱᱟ ᱥᱮᱫ ᱤᱧ ᱤᱫᱤᱭᱮᱫ ᱯᱮᱭᱟ᱾ ᱱᱚᱣᱟ ᱫᱚ ᱢᱮᱱ ᱢᱚᱱᱫᱤᱨ ᱠᱷᱚᱱ ᱞᱮᱯᱷᱴ ᱥᱟᱭᱤᱰ ᱨᱮᱱᱟᱜ ᱤᱭᱟᱹ ᱠᱟᱱᱟ, ᱢᱚᱱᱫᱤᱨ ᱠᱟᱱᱟ᱾ ᱟᱨ ᱦᱟᱯᱮ ᱦᱟᱱᱟ ᱨᱟᱭᱤᱴ ᱥᱟᱭᱤᱰ ᱨᱮᱱᱟᱜ ᱤᱧ ᱧᱮᱞ ᱦᱚᱪᱚᱭᱮᱫ ᱯᱮᱭᱟ, ᱴᱷᱤᱠ ᱜᱮᱭᱟ? ᱛᱚ ᱤᱧ ᱱᱚᱰᱮ ᱠᱷᱚᱱᱤᱧ ᱩᱰᱩᱠᱚᱜ ᱠᱟᱱᱟ᱾ ᱟᱨ ᱦᱟᱱᱟ ᱢᱮᱱ ᱢᱚᱱᱫᱤᱨ ᱠᱷᱚᱱ ᱦᱟᱱᱟ ᱨᱟᱭᱤᱴ ᱥᱟᱭᱤᱰ ᱨᱮᱱᱟᱜ ᱪᱮᱫ ᱪᱮᱫ ᱢᱮᱱᱟᱜᱼᱟ, ᱚᱱᱟᱧ ᱧᱮᱞ ᱦᱚᱪᱚ ᱯᱮᱭᱟ, ᱴᱷᱤᱠ ᱜᱮᱭᱟ? ᱛᱚ ᱛᱟᱦᱮᱱ ᱯᱮ, ᱵᱷᱤᱰᱤᱭᱳ ᱧᱮᱞ ᱨᱮᱜᱮ ᱛᱟᱦᱮᱱ ᱯᱮ᱾ ᱟᱨ ᱵᱷᱤᱰᱤᱭᱳ ᱯᱮ ᱠᱩᱥᱤᱭᱟᱜ ᱠᱷᱟᱡ ᱫᱟᱭᱟ ᱠᱟᱛᱮ ᱞᱟᱭᱤᱠ ᱯᱮ, ᱠᱚᱢᱮᱱᱴ ᱯᱮ, ᱟᱨ ᱡᱩᱫᱤ ᱱᱚᱣᱟ ᱪᱮᱱᱮᱞ ᱨᱮ ᱯᱷᱟᱥᱴ ᱴᱟᱭᱤᱢ ᱯᱮ ᱦᱮᱡ ᱟᱠᱟᱱ ᱠᱷᱟᱡ ᱥᱟᱵᱥᱠᱨᱟᱭᱤᱵ ᱠᱟᱛᱮ ᱫᱚᱦᱚᱭ ᱛᱟᱵᱚᱱ ᱯᱮ, ᱴᱷᱤᱠ ᱜᱮᱭᱟ? ᱚᱱᱛᱮ ᱫᱚ ᱨᱟᱭᱤᱴ ᱥᱟᱭᱤᱰ ᱠᱟᱱᱟ, ᱴᱷᱤᱠ ᱜᱮᱭᱟ? ᱚᱱᱟ ᱞᱮᱯᱷᱴ ᱥᱟᱭᱤᱰ ᱫᱚᱧ ᱪᱟᱞᱟᱣ ᱦᱮᱡ ᱮᱱᱟ, ᱧᱮᱞ ᱦᱚᱪᱚ ᱠᱮᱫ ᱯᱮᱭᱟᱹᱧ᱾ ᱟᱨ ᱱᱚᱣᱟ ᱫᱚ ᱢᱮᱱ ᱢᱚᱱᱫᱤᱨ, ᱟᱨ ᱱᱚᱣᱟ ᱱᱟᱠᱷᱟ ᱫᱚ ᱨᱟᱭᱤᱴ ᱥᱟᱭᱤᱰ ᱠᱟᱱᱟ᱾ দাদা, আপুনি ক'ৰ পৰা আহিছে? আহিছো গুৱাহাটীৰ পৰা। তোমাৰ নাম কি আছিল ভাইটি? মই বুদ্ধিমান মুৰ্মু। বুদ্ধিমান মুৰ্মুৰ আপোনালোকে চেনেলটো চাব, ছাবস্ক্ৰাইব কৰিব। খুব ধুনীয়া ধুনীয়া ভিডিঅ' আপোনালোকক দেখাই দিব। ᱛᱚ ᱩᱱᱠᱩ ᱫᱟᱫᱟ ᱛᱟᱠᱚ ᱜᱩᱣᱟᱦᱟᱴᱤ ᱠᱷᱚᱱ ᱠᱚ ᱦᱮᱡ ᱟᱠᱟᱱᱟ, ᱧᱮᱞ ᱫᱟᱲᱮ ᱠᱚ ᱠᱟᱱᱟ ᱯᱮ᱾ ᱤᱱᱟᱹᱜ ᱥᱟᱺᱜᱤᱧ ᱠᱷᱚᱱ ᱠᱚ ᱦᱮᱡ ᱟᱠᱟᱱᱟ ᱱᱚᱰᱮ ᱧᱮᱞ ᱞᱟᱹᱜᱤᱫ, ᱧᱮᱞ ᱠᱚᱯᱮ᱾ ᱟᱨ ᱚᱱᱠᱟ ᱯᱩᱡᱟᱹ ᱥᱚᱢᱚᱭ ᱨᱮ ᱢᱟᱱᱮ ᱟᱹᱰᱤ ᱥᱟᱺᱜᱤᱧ ᱥᱟᱺᱜᱤᱧ ᱠᱷᱚᱱ ᱠᱚ ᱦᱤᱡᱩᱜᱼᱟ᱾ ᱟᱨ ᱵᱚᱨᱛᱚᱢᱟᱱ ᱫᱚ ᱯᱩᱡᱟᱹ ᱵᱟᱝ ᱦᱩᱭᱩᱜ ᱠᱟᱱᱛᱮ ᱢᱟᱱᱮ ᱠᱷᱟᱹᱞᱤ ᱜᱮᱭᱟ᱾ ᱟᱨ ᱯᱩᱡᱟᱹ ᱥᱚᱢᱚᱭ ᱨᱮ ᱠᱷᱟᱡ ᱱᱚᱰᱮ ᱢᱟᱱᱮ ᱯᱩᱨᱟᱹ ᱦᱚᱲ, ᱯᱩᱨᱟᱹ ᱵᱷᱤᱲ ᱛᱟᱦᱮᱱᱟ, ᱵᱚᱞᱚᱜ ᱡᱟᱭᱜᱟ ᱜᱮ ᱵᱟᱢ ᱧᱟᱢᱟ, ᱚᱱᱠᱟ ᱢᱟᱱᱮ ᱮᱠᱫᱚᱢ ᱞᱟᱭᱤᱱᱚᱜ ᱡᱟᱹᱨᱩᱲᱟ᱾ ᱟᱹᱰᱤ ᱟᱭᱢᱟ ᱢᱚᱱᱫᱤᱨ ᱢᱮᱱᱟᱜᱼᱟ, ᱦᱟᱯᱮ ᱟᱨᱦᱚᱸ ᱦᱟᱱᱛᱮ ᱞᱤᱧ ᱧᱮᱞ ᱦᱚᱪᱚᱭᱮᱫ ᱯᱮᱭᱟ᱾ ᱴᱷᱤᱠ ᱜᱮᱭᱟ, ᱱᱚᱰᱮ ᱠᱷᱚᱱ ᱞᱤᱧ ᱩᱰᱩᱠᱚᱜ ᱠᱟᱱᱟ ᱱᱤᱛᱚᱜ᱾ ᱟᱹᱰᱤ ᱞᱟᱹᱴᱩ ᱮᱨᱤᱭᱟ ᱛᱮ ᱢᱮᱱᱟᱜᱼᱟ ᱢᱚᱱᱫᱤᱨ᱾ ᱟᱨ ᱜᱟᱹᱲᱤ ᱢᱮᱱᱟᱜ ᱠᱚᱣᱟ᱾ ᱞᱟᱜᱟᱭᱮᱫᱮ ᱠᱟᱱᱟᱭ᱾ ᱦᱚᱱᱩᱢᱟᱱ ᱢᱮᱱᱟᱭᱟ, ᱧᱮᱞ ᱯᱮ, ᱟᱹᱰᱤ ᱩᱥᱩᱞ, ᱟᱹᱰᱤ ᱩᱥᱩᱞ ᱜᱮ᱾ ᱚᱸᱰᱮ ᱦᱚᱸᱞᱤᱧ ᱵᱚᱞᱚᱜᱼᱟ, ᱰᱚᱵᱚᱜ ᱟᱹᱜᱩᱭᱟᱞᱤᱧ᱾ ᱱᱚᱸᱰᱮ ᱠᱷᱚᱱᱤᱧ ᱨᱟᱠᱟᱵ ᱪᱟᱞᱟᱜ ᱠᱟᱱᱟ, ᱧᱮᱞᱤᱧ ᱠᱟᱱᱟ ᱯᱮ᱾ ᱟᱨ ᱟᱨᱦᱚᱸ ᱚᱱᱠᱟ ᱛᱮᱞᱤᱧ ᱫᱟᱬᱟ ᱵᱟᱲᱟ ᱟᱹᱪᱩᱨᱟ᱾ ᱟᱹᱰᱤ ᱞᱟᱹᱴᱩ ᱮᱨᱤᱭᱟ ᱠᱟᱱᱟ, ᱟᱹᱰᱤ ᱞᱟᱹᱴᱩ ᱠᱮᱢᱯᱟᱥ ᱠᱟᱱᱟ, ᱵᱟᱹᱞᱤᱧ ᱫᱟᱬᱟ ᱯᱩᱨᱟᱹᱣ ᱠᱟᱫᱟ ᱫᱟᱬᱟ ᱜᱮ᱾ ᱛᱚ ᱧᱮᱞ ᱫᱟᱲᱮᱭᱟᱜ ᱠᱟᱱᱟ ᱯᱮ ᱱᱚᱸᱰᱮᱱᱟᱜ ᱢᱚᱱᱫᱤᱨ ᱨᱮᱱᱟᱜ ᱠᱮᱢᱯᱟᱥ ᱵᱷᱤᱛᱨᱤ ᱨᱮ ᱧᱮᱞ ᱯᱮ ᱛᱤᱱᱟᱹᱜ ᱞᱟᱹᱴᱩ ᱞᱟᱹᱴᱩ ᱫᱟᱨᱮ, ᱟᱨ ᱢᱚᱱᱫᱤᱨ ᱦᱚᱸ ᱟᱹᱰᱤ ᱞᱟᱹᱴᱩ ᱞᱟᱹᱴᱩ ᱢᱮᱱᱟᱜᱼᱟ᱾ ᱧᱮᱞ ᱯᱮ, ᱟᱯᱮ ᱦᱚᱸ ᱡᱟᱦᱟᱸ ᱛᱤᱥᱚᱜ ᱯᱮ ᱦᱮᱡ ᱫᱟᱲᱮᱭᱟᱜᱼᱟ ᱱᱚᱸᱰᱮ, ᱟᱹᱰᱤ ᱥᱟᱺᱜᱤᱧ ᱥᱟᱺᱜᱤᱧ ᱡᱟᱭᱜᱟ ᱠᱷᱚᱱ ᱠᱚ ᱦᱤᱡᱩᱜᱼᱟ᱾ ᱦᱟᱯᱮ ᱟᱨ ᱢᱤᱫᱴᱮᱡ ᱡᱤᱱᱤᱥ ᱤᱧ ᱧᱮᱞ ᱦᱚᱪᱚ ᱯᱮᱭᱟ, ᱴᱷᱤᱠ ᱜᱮᱭᱟ? ᱱᱚᱜᱼᱚᱭ ᱧᱮᱞ ᱯᱮ, ᱤᱧ ᱛᱟᱭᱚᱢ ᱨᱮ ᱱᱚᱣᱟ ᱪᱮᱫ ᱠᱟᱱᱟ ᱢᱟᱥᱮ ᱢᱮᱱ ᱯᱮ? ᱱᱚᱣᱟ ᱫᱚ ᱫᱟᱨᱮ ᱫᱚ ᱮᱠᱪᱩᱭᱮᱞᱤ ᱫᱟᱨᱮ ᱠᱟᱱ ᱜᱮᱭᱟ, ᱢᱮᱱᱠᱷᱟᱱ ᱚᱠᱟᱴᱟᱜ ᱫᱚ ᱚᱛ ᱠᱷᱚᱱ ᱡᱟᱱᱟᱢ ᱨᱟᱠᱟᱵᱚᱜᱼᱟ ᱫᱟᱨᱮ, ᱚᱱᱟ ᱫᱟᱨᱮ ᱫᱚ ᱵᱟᱝ ᱠᱟᱱᱟ᱾ ᱱᱚᱣᱟ ᱫᱟᱨᱮ ᱫᱚᱠᱚ ᱵᱮᱱᱟᱣ ᱠᱟᱫᱟ᱾ ᱧᱮᱞ ᱯᱮ, ᱮᱠᱫᱚᱢ ᱧᱮᱞ ᱞᱮᱠᱷᱟᱡ ᱨᱤᱭᱮᱞ ᱫᱟᱨᱮ ᱞᱮᱠᱟᱢ ᱢᱮᱛᱟᱜᱼᱟ, ᱮᱠᱫᱚᱢ ᱢᱟᱱᱮ ᱨᱤᱭᱮᱞ ᱚᱛ ᱠᱷᱚᱱ ᱥᱟᱜᱮᱱ ᱨᱟᱠᱟᱵ ᱠᱟᱱ ᱫᱟᱨᱮ ᱞᱮᱠᱟᱱᱟᱜ ᱮᱢ ᱢᱮᱛᱟᱜᱼᱟ, ᱢᱮᱱᱠᱷᱟᱱ ᱱᱚᱣᱟ ᱫᱚ ᱥᱤᱢᱮᱱᱴ ᱛᱮᱠᱚ ᱵᱮᱱᱟᱣ ᱠᱟᱫᱟ᱾ ᱢᱟᱱᱮ ᱟᱯᱮ ᱢᱤᱫ ᱫᱚᱢ ᱤᱧ ᱧᱮᱞ ᱦᱚᱪᱚᱭᱮᱫ ᱯᱮᱭᱟ ᱵᱮᱠ ᱠᱮᱢᱮᱨᱟ ᱛᱮ, ᱴᱷᱤᱠ ᱜᱮᱭᱟ? ᱧᱮᱞ ᱯᱮ, ᱮᱠᱫᱚᱢ ᱨᱤᱭᱮᱞ ᱫᱟᱨᱮ ᱞᱮᱠᱟ ᱜᱮ ᱧᱮᱞᱚᱜ ᱠᱟᱱᱟ, ᱧᱮᱞ ᱯᱮ᱾ ᱢᱮᱱᱠᱷᱟᱱ ᱱᱚᱣᱟ ᱫᱚ ᱵᱮᱱᱟᱣᱟᱜ ᱫᱟᱨᱮ ᱠᱟᱱᱟ, ᱥᱤᱢᱮᱱᱴ ᱛᱮᱠᱚ ᱵᱮᱱᱟᱣ ᱨᱟᱠᱟᱵ ᱠᱟᱫᱟ᱾ ᱟᱨ ᱮᱠᱫᱚᱢ ᱚᱱᱠᱟ ᱜᱮᱠᱚ ᱰᱤᱡᱟᱭᱤᱱ ᱠᱟᱫᱟ, ᱥᱟᱠᱟᱢ ᱠᱚ ᱧᱮᱞ ᱯᱮ, ᱮᱠᱫᱚᱢ ᱥᱮᱢ ᱨᱤᱭᱮᱞ ᱫᱟᱨᱮ ᱞᱮᱠᱟ ᱜᱮ᱾ ᱥᱤᱢᱮᱱᱴ ᱛᱮᱠᱚ ᱵᱮᱱᱟᱣ ᱨᱟᱠᱟᱵ ᱠᱟᱫᱟ, ᱧᱮᱞ ᱯᱮ, ᱢᱚᱡᱽ ᱛᱮ ᱦᱟᱸᱜ ᱧᱮᱞ ᱯᱮ, ᱧᱮᱞ ᱯᱮ, ᱱᱚᱜᱼᱚᱭ ᱥᱤᱢᱮᱱᱴ ᱠᱟᱱᱟ ᱱᱚᱣᱟ᱾ ᱟᱨ ᱦᱟᱱᱛᱮᱧ ᱧᱮᱞ ᱦᱚᱪᱚᱭᱮᱫ ᱯᱮᱭᱟ, ᱧᱮᱞ ᱯᱮ, ᱚᱱᱠᱟ ᱜᱮ ᱮᱠᱫᱚᱢ ᱦᱟᱱᱛᱮ ᱪᱮᱛᱟᱱ ᱥᱮᱫ ᱨᱟᱠᱟᱵ ᱠᱟᱱᱟ᱾ ᱥᱟᱠᱟᱢ ᱦᱚᱸ ᱵᱮᱱᱟᱣᱟᱜ ᱥᱟᱠᱟᱢ ᱠᱟᱱᱟ, ᱮᱠᱫᱚᱢ ᱥᱟᱜᱮᱱ ᱠᱟᱱ ᱥᱟᱠᱟᱢ ᱞᱮᱠᱟ ᱧᱮᱞᱚᱜ ᱠᱟᱱᱟ᱾ ᱛᱚ ᱱᱚᱸᱰᱮ ᱠᱷᱚᱱ ᱫᱚᱞᱤᱧ ᱩᱰᱩᱠᱚᱜ ᱠᱟᱱᱟ᱾ ᱟᱨ ᱢᱤᱫᱴᱮᱡ ᱦᱟᱱᱛᱮ ᱨᱮ ᱟᱨ ᱢᱤᱫᱴᱮᱡ ᱢᱚᱱᱫᱤᱨ ᱢᱮᱱᱟᱜᱼᱟ, ᱚᱸᱰᱮ ᱞᱤᱧ ᱪᱟᱞᱟᱜᱼᱟ᱾ ᱢᱟᱱᱮ ᱵᱩᱜᱽᱨᱤᱵᱟᱲᱤ ᱨᱮᱜᱮ ᱢᱚᱦᱟᱢᱟᱭ ᱢᱚᱱᱫᱤᱨ ᱜᱮ ᱵᱟᱨ ᱴᱷᱮᱡ ᱢᱮᱱᱟᱜᱼᱟ᱾ ᱛᱚ ᱱᱚᱸᱰᱮ ᱠᱷᱚᱱ ᱪᱟᱞᱟᱜᱼᱟ ᱟᱨ ᱚᱸᱰᱮᱱᱟᱜ ᱞᱤᱧ ᱧᱮᱞ ᱦᱚᱪᱚ ᱯᱮᱭᱟ, ᱴᱷᱤᱠ ᱜᱮᱭᱟ? ᱚᱸᱰᱮ ᱦᱚᱸ ᱢᱚᱡᱽ ᱢᱚᱡᱽ ᱢᱮᱱᱟᱜᱼᱟ᱾ ᱫᱮᱞᱟ ᱞᱤᱧ ᱩᱫᱩᱜ ᱯᱮᱭᱟ ᱚᱸᱰᱮᱱᱟᱜ᱾ ᱟᱨ ᱱᱤᱛ ᱫᱚ ᱱᱚᱸᱰᱮ ᱠᱷᱚᱱ ᱞᱤᱧ ᱯᱷᱮᱰ ᱪᱟᱞᱟᱜᱼᱟ ᱟᱨ ᱦᱟᱸᱰᱮᱱᱟᱜ ᱢᱚᱱᱫᱤᱨ ᱴᱷᱮᱡ ᱞᱤᱧ ᱤᱫᱤ ᱯᱮᱭᱟ, ᱴᱷᱤᱠ ᱜᱮᱭᱟ? ᱛᱚ ᱦᱟᱸᱰᱮᱱᱟᱜ ᱢᱚᱱᱫᱤᱨ ᱠᱷᱚᱱ ᱫᱚ ᱱᱤᱛᱚᱜ ᱱᱚᱣᱟᱴᱟᱜ ᱢᱚᱱᱫᱤᱨ ᱞᱤᱧ ᱦᱮᱡ ᱮᱱᱟ᱾ ᱛᱚ ᱦᱟᱱᱛᱮ ᱵᱷᱤᱛᱨᱤ ᱥᱮᱫ ᱞᱤᱧ ᱵᱚᱞᱚᱜᱼᱟ᱾ ᱧᱮᱞ, ᱦᱟᱯᱮ ᱦᱟᱱᱛᱮ ᱵᱷᱤᱛᱨᱤ ᱥᱮᱱᱟᱜ ᱯᱞᱮᱥ ᱞᱤᱧ ᱧᱮᱞ ᱦᱚᱪᱚᱭᱮᱫ ᱯᱮᱭᱟ ᱪᱮᱫ ᱞᱮᱠᱟ ᱢᱮᱱᱟᱜᱼᱟ, ᱴᱷᱤᱠ ᱜᱮᱭᱟ? ᱦᱟᱯᱮ ᱱᱤᱛ ᱫᱚ ᱱᱚᱛᱮ ᱠᱷᱚᱱᱤᱧ ᱧᱮᱞ ᱦᱚᱪᱚᱭᱮᱫ ᱯᱮᱭᱟ᱾ ᱦᱟᱱᱮ ᱛᱚ ᱟᱹᱞᱤᱧ ᱚᱸᱰᱮ ᱞᱤᱧ ᱪᱟᱞᱟᱜᱼᱟ᱾ ᱱᱚᱛᱮ ᱱᱚᱸᱰᱮ ᱨᱟᱠᱟᱵᱚᱜ ᱡᱟᱹᱨᱩᱲᱟ ᱦᱟᱱᱛᱮ ᱪᱮᱛᱟᱱ ᱥᱮᱫ, ᱟᱹᱰᱤ ᱪᱚᱴ ᱨᱮᱜᱮ ᱢᱮᱱᱟᱜᱼᱟ᱾ ᱱᱚᱸᱰᱮᱱᱟᱜ ᱫᱚ ᱢᱮᱱ ᱜᱮᱴ ᱦᱚᱸ ᱚᱱᱟ ᱠᱟᱱᱟ᱾ ᱟᱨ ᱱᱤᱛᱚᱜ ᱦᱟᱱᱛᱮ ᱪᱮᱛᱟᱱ ᱥᱮᱫ ᱞᱤᱧ ᱪᱟᱞᱟᱜᱼᱟ᱾ ᱧᱮᱞ ᱯᱮ, ᱱᱚᱸᱰᱮᱱᱟᱜ ᱢᱮᱱ ᱢᱚᱱᱫᱤᱨ ᱛᱮᱫ ᱫᱚ ᱦᱚᱸᱜᱼᱚ ᱱᱟ ᱠᱟᱱᱟ᱾ ᱟᱫᱚ ᱵᱚᱨᱛᱚᱢᱟᱱ ᱵᱚᱱᱫᱚ ᱠᱟᱫᱟ ᱠᱚ ᱯᱩᱡᱟᱹ ᱵᱟᱹᱱᱩᱜ ᱛᱮ᱾ ᱟᱫᱚ ᱡᱟᱦᱟᱸᱭ ᱡᱩᱫᱤ ᱫᱚᱨᱥᱚᱱᱚᱜ ᱠᱚ ᱦᱤᱡᱩᱜ ᱠᱟᱱ ᱠᱷᱟᱡ, ᱢᱟᱱᱮ ᱱᱚᱱᱛᱮ ᱨᱮᱜᱮ ᱫᱷᱩᱯ ᱠᱚ ᱡᱮᱨᱮᱫ ᱠᱟᱛᱮ ᱱᱚᱸᱰᱮ ᱠᱷᱚᱱ ᱜᱮ ᱟᱢ ᱟᱢᱟᱜ ᱪᱮᱫ ᱡᱟᱹᱨᱩᱲ ᱠᱟᱱᱟ, ᱪᱮᱫ ᱡᱟᱹᱨᱩᱲᱮᱢ ᱦᱮᱡ ᱠᱟᱱᱟ, ᱫᱷᱩᱯ ᱡᱮᱨᱮᱫ ᱠᱟᱛᱮ ᱟᱢᱮᱢ ᱢᱟᱹᱞᱤᱠ ᱴᱷᱮᱱ ᱮᱢ ᱠᱚᱭ ᱫᱟᱲᱮᱭᱟᱜᱼᱟ᱾ ᱦᱟᱯᱳᱭ ᱦᱟᱱᱛᱮ ᱪᱮᱛᱟᱱ ᱥᱮᱫ ᱥᱮᱱ ᱠᱟᱛᱮ ᱞᱤᱧ ᱧᱮᱞ ᱦᱚᱪᱚ ᱯᱮᱭᱟ ᱱᱤᱛᱚᱜ, ᱴᱷᱤᱠ ᱜᱮᱭᱟ? ᱱᱚᱸᱰᱮ ᱠᱷᱚᱱ ᱪᱮᱛᱟᱱ ᱥᱮᱫ ᱞᱤᱧ ᱨᱟᱠᱟᱵᱚᱜᱼᱟ ᱟᱨ ᱦᱟᱱᱛᱮ ᱪᱮᱛᱟᱱ ᱥᱮᱱᱟᱜ ᱪᱮᱫ ᱠᱚ ᱢᱮᱱᱟᱜᱼᱟ ᱚᱱᱛᱮ ᱞᱤᱧ ᱧᱮᱞ ᱦᱚᱪᱚ ᱯᱮᱭᱟ᱾ ᱛᱚ ᱴᱷᱤᱠ ᱜᱮᱭᱟ, ᱫᱮᱞᱟ ᱤᱧ ᱵᱮᱠ ᱠᱮᱢᱮᱨᱟᱧ ᱞᱟᱜᱟᱣ ᱮᱫᱟ ᱟᱨ ᱵᱷᱤᱰᱤᱭᱳ ᱧᱮᱞ ᱯᱮ᱾ ᱟᱨ ᱦᱟᱱᱛᱮ ᱪᱮᱛᱟᱱ ᱥᱮᱫ ᱨᱮ ᱪᱮᱫ ᱠᱚ ᱱᱚᱝᱠᱟᱛᱮ ᱪᱟᱞᱟᱣ ᱪᱟᱞᱟᱣ ᱪᱮᱫ ᱠᱚ ᱧᱟᱢᱚᱜᱼᱟ ᱧᱮᱞ ᱤᱫᱤᱭᱟᱯᱮ, ᱴᱷᱤᱠ ᱜᱮᱭᱟ? ᱛᱚ ᱫᱮᱞᱟ᱾ ᱚᱱᱠᱟᱛᱮ ᱢᱤᱫᱴᱮᱡ ᱪᱟᱞᱟᱣᱱᱟ ᱟᱨ ᱚᱱᱠᱟᱛᱮ ᱢᱤᱫᱴᱮᱡ ᱪᱟᱞᱟᱣᱱᱟ᱾ ᱱᱚᱣᱟᱴᱟᱜ ᱛᱤᱧ ᱫᱮᱡᱚᱜᱼᱟ ᱤᱧ ᱫᱚ᱾ ᱟᱦᱟ, ᱛᱟᱲᱟᱢ ᱛᱟᱲᱟᱢ ᱛᱤᱧ ᱛᱟᱲᱟᱢ ᱞᱟᱸᱜᱟᱭᱮᱱ᱾ ᱮᱠᱫᱚᱢ ᱦᱟᱱᱮ ᱦᱟᱸᱰᱮ ᱠᱷᱚᱱ ᱚᱸᱰᱮᱧ ᱦᱮᱡ ᱛᱤᱭᱳᱜ ᱠᱮᱫᱟ᱾ ᱛᱷᱟᱠ ᱦᱚᱸ ᱪᱟᱵᱟᱭᱮᱱᱟ᱾ ᱮᱠᱫᱚᱢ ᱦᱟᱸᱰᱮ ᱠᱷᱚᱱ ᱛᱟᱲᱟᱢ ᱨᱟᱠᱟᱵ ᱛᱮᱜᱮ ᱮᱠᱫᱚᱢ ᱯᱩᱨᱟᱹ ᱢᱟᱱᱮ ᱥᱟᱦᱮᱫ ᱩᱰᱩᱠᱚᱜ ᱠᱟᱱᱟ᱾ ᱧᱮᱞ ᱯᱮ ᱦᱟᱱᱛᱮ ᱞᱟᱛᱟᱨ ᱥᱮᱫ ᱛᱤᱱᱟᱹᱜ ᱞᱟᱛᱟᱨ ᱨᱮ ᱢᱮᱱᱟᱜᱼᱟ᱾ ᱦᱟᱯᱮ, ᱵᱮᱠ ᱠᱮᱢᱮᱨᱟ ᱛᱤᱧ ᱧᱮᱞ ᱦᱚᱪᱚ ᱯᱮᱭᱟ, ᱢᱚᱡᱽ ᱛᱮᱯᱮ ᱧᱮᱞ ᱧᱟᱢᱟ᱾ ᱧᱮᱞ ᱯᱮ ᱞᱟᱛᱟᱨ ᱥᱮᱫ ᱨᱮ ᱛᱤᱱᱟᱹᱜ ᱞᱟᱛᱟᱨ ᱨᱮ ᱢᱮᱱᱟᱜᱼᱟ, ᱚᱱᱠᱟ ᱚᱱᱠᱟ ᱛᱤᱧ ᱦᱮᱡ ᱮᱱᱟ, ᱚᱱᱠᱟ ᱚᱱᱠᱟ ᱛᱮ, ᱚᱱᱠᱟ ᱚᱱᱠᱟ ᱛᱮ, ᱚᱱᱠᱟ ᱚᱱᱠᱟ ᱛᱮ ᱮᱠᱫᱚᱢ ᱚᱸᱰᱮ ᱤᱱᱟᱹᱜ ᱪᱮᱛᱟᱱ᱾ ᱟᱨᱦᱚᱸ ᱦᱟᱱᱛᱮ ᱤᱱᱟᱹᱜ ᱥᱟᱺᱜᱤᱧ ᱦᱟᱸᱰᱮ ᱠᱷᱚᱱ ᱱᱚᱸᱰᱮᱧ ᱦᱮᱡ ᱮᱱᱟ, ᱟᱨᱦᱚᱸ ᱦᱟᱱᱛᱮ ᱵᱟᱝ ᱢᱩᱪᱟᱹᱫ ᱠᱟᱱᱟ, ᱟᱨᱦᱚᱸ ᱦᱟᱱᱛᱮ ᱪᱟᱞᱟᱜ ᱡᱟᱹᱨᱩᱲᱟ ᱦᱟᱱᱮ᱾ ᱛᱚ ᱫᱮᱞᱟ, ᱪᱮᱫ ᱢᱮᱱᱟᱜᱼᱟ ᱧᱮᱞ ᱟᱹᱜᱩ ᱠᱟᱜ ᱞᱮᱜᱮ ᱵᱚᱱ ᱪᱮᱛᱟᱱ ᱥᱮᱫ᱾ ᱟᱨ ᱵᱟᱝ ᱛᱤᱱᱟᱹᱜ ᱥᱟᱺᱜᱤᱧ ᱢᱮᱱᱟᱜᱼᱟ ᱦᱟᱱᱛᱮ, ᱛᱟᱲᱟᱢ ᱛᱮᱜᱮ ᱵᱟᱝ ᱢᱩᱪᱟᱹᱫᱚᱜ ᱠᱟᱱᱟ᱾ ᱞᱟᱛᱟᱨ ᱥᱮᱫ ᱯᱮ ᱧᱮᱞ ᱫᱟᱲᱮᱭᱟᱜ ᱠᱟᱱ ᱜᱮᱭᱟ, ᱮᱠᱫᱚᱢ ᱦᱟᱱᱮ ᱞᱟᱛᱟᱨ ᱥᱮᱫ ᱦᱚᱸ ᱤᱱᱟᱹᱜ ᱥᱟᱺᱜᱤᱧ ᱜᱮ, ᱟᱨᱦᱚᱸ ᱱᱚᱱᱛᱮ ᱦᱤᱡᱩᱜ ᱡᱚᱲᱟ, ᱨᱟᱠᱟᱵᱚᱜ ᱡᱚᱲᱟ ᱱᱚᱝᱠᱟᱛᱮ᱾ ᱟᱹᱰᱤ ᱥᱟᱺᱜᱤᱧ ᱨᱮ ᱵᱟᱹᱜᱤ ᱦᱚᱴᱚ ᱟᱹᱫᱤᱧᱟ ᱦᱟᱱᱮ, ᱮᱠᱫᱚᱢ ᱦᱟᱹᱱᱤ ᱧᱮᱞ ᱧᱟᱢ ᱠᱤᱫᱤᱧ ᱟᱹᱰᱤ ᱥᱟᱺᱜᱤᱧ ᱨᱮ᱾ ᱛᱚ ᱤᱧ ᱦᱚᱸᱧ ᱪᱟᱞᱟᱣ ᱞᱮᱱ ᱜᱮ᱾ ᱢᱤᱫᱴᱮᱡ ᱜᱟᱹᱰᱤᱧ ᱧᱮᱞ ᱧᱟᱢ ᱠᱮᱫᱮᱭᱟ ᱦᱟᱸᱰᱮ᱾ ᱚ, ᱢᱤᱫᱴᱮᱡ ᱢᱟᱱᱮ ᱚᱠᱟᱨᱮ ᱟᱭᱢᱟ ᱜᱮ ᱢᱮᱱᱟᱜ ᱠᱚᱣᱟ᱾ ᱜᱟᱹᱰᱤ ᱠᱚ ᱛᱟᱦᱮᱱ ᱠᱷᱟᱱ ᱟᱹᱰᱤ ᱦᱩᱥᱤᱭᱟᱹᱨ ᱢᱳᱵᱟᱭᱤᱞ ᱠᱚ ᱫᱚᱦᱚ ᱠᱟᱜ ᱡᱟᱹᱨᱩᱲᱟ, ᱟᱹᱰᱤ ᱦᱩᱥᱤᱭᱟᱹᱨ ᱥᱟᱵ ᱠᱟᱜ ᱡᱟᱹᱨᱩᱲᱟ᱾ ᱵᱟᱠᱷᱟᱡ ᱚᱠᱟ ᱥᱮᱫ ᱠᱷᱚᱱ ᱚᱠᱚᱭ ᱫᱚᱱ, ᱚᱠᱚᱭᱴᱟᱜ ᱜᱟᱹᱰᱤ ᱫᱚᱱ ᱜᱚᱫ ᱠᱟᱜ, ᱢᱟᱱᱮ ᱡᱚᱛᱚ ᱠᱚ ᱧᱩᱨᱦᱟᱹ ᱪᱟᱵᱟ ᱦᱚᱪᱚᱭᱟ᱾ ᱩᱱᱠᱩ ᱜᱟᱹᱰᱤ ᱧᱮᱞ ᱠᱚᱯᱮ, ᱰᱟᱹᱵᱽᱨᱟᱹᱜ ᱠᱟᱱᱟ ᱠᱚ᱾ ᱦᱟᱯᱮ, ᱦᱮᱸ, ᱧᱮᱞ ᱦᱚᱪᱚ ᱯᱮᱭᱟᱹᱧ, ᱴᱷᱤᱠ ᱜᱮᱭᱟ? ᱚᱸᱰᱮ ᱫᱟᱜ ᱢᱮᱱᱟᱜᱼᱟ, ᱚᱸᱰᱮ ᱧᱮᱞ ᱠᱚᱯᱮ ᱪᱮᱫ ᱞᱮᱠᱟ ᱠᱚ ᱰᱟᱹᱵᱽᱨᱟᱹᱜ ᱠᱟᱱᱟ᱾ ᱧᱮᱞ ᱫᱟᱲᱮ ᱠᱚ ᱠᱟᱱᱟ ᱯᱮ, ᱩᱱᱠᱩ ᱟᱹᱰᱤ ᱢᱚᱡᱽ ᱯᱩᱨᱟᱹ ᱠᱚ ᱠᱷᱮᱞᱟᱭᱮᱫᱟ᱾ ᱟᱨ ᱟᱫᱚᱢ ᱠᱚᱫᱚ ᱪᱮᱛᱟᱱ ᱨᱮᱠᱚ ᱫᱮᱡ ᱵᱟᱲᱟᱣ ᱠᱟᱱᱟ ᱩᱱᱠᱩ᱾ ᱵᱚᱛᱚᱨ ᱦᱚᱸ ᱵᱚᱛᱚᱨ ᱜᱮᱧ ᱟᱹᱭᱠᱟᱹᱣ ᱮᱫᱟ, ᱚᱠᱟ ᱥᱮᱫ ᱢᱳᱵᱟᱭᱤᱞ ᱠᱚ ᱤᱭᱟᱹ ᱠᱟᱱᱟ, ᱧᱩᱨᱦᱟᱹ ᱜᱚᱫ ᱛᱤᱧ ᱠᱷᱟᱡ ᱢᱤᱫ᱾ ᱩᱱᱤ ᱧᱮᱞᱮ ᱯᱮ, ᱪᱮᱫ ᱞᱮᱠᱟ ᱠᱚ ᱠᱷᱮᱞᱟᱭᱮᱫᱟ ᱩᱱᱤ᱾ ᱰᱟᱹᱵᱽᱨᱟᱹ ᱞᱚᱦᱚᱫ ᱦᱮᱡ ᱠᱟᱱᱟ ᱱᱚᱰᱮ ᱟᱨ ᱟᱨᱪᱤᱭᱮᱫᱟ ᱫᱟᱜ᱾ ᱣᱟᱦ, ᱣᱟᱦ᱾ ᱩᱱᱠᱩ᱾ ᱳᱭ᱾ ᱳᱭ ᱵᱟᱱᱫᱚᱨ᱾ ᱠᱚᱭᱚᱜ ᱫᱟᱭ ᱱᱚᱱᱛᱮ᱾ ᱠᱚᱭᱚᱜ ᱠᱟᱫᱤᱧᱟᱭ᱾ ᱣᱟᱦ᱾ ᱚ, ᱦᱤᱡᱩᱜ ᱢᱮ, ᱦᱤᱡᱩᱜ ᱢᱮ᱾ ᱠᱟᱭᱨᱟ ᱵᱤᱞᱤ ᱞᱤᱧ ᱟᱹᱜᱩ ᱟᱠᱟᱫ ᱢᱮᱭᱟ, ᱦᱤᱡᱩᱜ ᱢᱮ, ᱡᱚᱢ ᱠᱷᱟᱡ ᱫᱚ᱾ ᱱᱚᱰᱮ ᱚᱱᱟ ᱞᱤᱧ ᱡᱚᱢ ᱫᱟ, ᱧᱮᱞ ᱯᱮ, ᱨᱟᱱ ᱪᱟᱸᱜᱟ ᱠᱟᱱᱟ᱾ ᱟᱨ ᱱᱚᱣᱟ ᱨᱮ ᱢᱤᱞᱟᱹᱣ ᱠᱟᱛᱮ, ᱥᱤᱯᱤ ᱠᱟᱛᱮ ᱟᱹᱞᱤᱧ ᱞᱤᱧ ᱡᱚᱢ ᱫᱟ᱾ ᱡᱟᱦᱟᱸᱭ ᱩᱞᱤ ᱫᱟᱜ ᱟᱞᱚᱯᱮ ᱩᱫ ᱛᱟᱯᱮᱭᱟ, ᱴᱷᱤᱠ ᱜᱮᱭᱟ? ᱟᱹᱰᱤ ᱡᱷᱟᱞ ᱜᱮᱭᱟ, ᱵᱟᱯᱮ ᱡᱚᱢ ᱫᱟᱲᱮᱭᱟᱜᱼᱟ ᱟᱯᱮ ᱫᱚ᱾ ᱛᱚ ᱱᱤᱛ ᱫᱚ ᱱᱚᱰᱮ ᱠᱷᱚᱱ ᱞᱤᱧ ᱵᱷᱟᱜᱟᱣᱱᱟ ᱟᱨ ᱱᱤᱛ ᱫᱚ ᱱᱚᱰᱮ ᱠᱷᱚᱱ ᱞᱤᱧ ᱨᱩᱣᱟᱹᱲᱚᱜᱼᱟ᱾ ᱛᱚ ᱵᱷᱤᱰᱤᱭᱳ ᱯᱮ ᱠᱩᱥᱤᱭᱟᱫᱟ ᱠᱷᱟᱡ ᱫᱟᱭᱟ ᱠᱟᱛᱮ ᱞᱟᱭᱤᱠ ᱯᱮ, ᱠᱚᱢᱮᱱᱴᱥ ᱯᱮ ᱟᱨ ᱥᱟᱵᱥᱠᱨᱟᱭᱤᱵ ᱯᱮ᱾ ᱡᱩᱫᱤ ᱱᱟᱣᱟ ᱜᱮ ᱱᱚᱣᱟ ᱪᱮᱱᱮᱞ ᱨᱮᱯᱮ ᱦᱮᱡ ᱟᱠᱟᱱ ᱠᱷᱟᱡ ᱥᱟᱵᱥᱠᱨᱟᱭᱤᱵ ᱠᱟᱛᱮ ᱫᱚᱦᱚᱭ ᱯᱮ, ᱴᱷᱤᱠ ᱜᱮᱭᱟ? ᱟᱨᱦᱚᱸ ᱱᱚᱝᱠᱟ ᱜᱮ ᱟᱭᱢᱟ ᱡᱟᱭᱜᱟ ᱨᱮᱱᱟᱜ ᱟᱭᱢᱟ ᱞᱮᱠᱟᱱᱟᱜ ᱵᱷᱤᱰᱤᱭᱳ ᱧᱮᱞ ᱦᱚᱪᱚ ᱫᱟᱲᱮᱭᱟᱯᱮᱭᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾